ᱢᱤᱫ ᱫᱤᱱ ᱦᱤᱞᱳᱜ ᱢᱤᱫᱴᱟᱝ ᱢᱮᱡᱤᱠ ᱵᱟᱞᱟ ᱢᱤᱫ ᱟᱹᱛᱩ ᱛᱮ ᱥᱮᱱ ᱞᱮᱱᱟᱭ᱾ ᱚᱸᱰᱮ ᱫᱚ ᱢᱮᱡᱤᱠ ᱧᱮᱞ ᱞᱟᱹᱜᱤᱫ ᱟᱹᱰᱤ ᱥᱟᱸᱜᱮ ᱦᱚᱲ ᱠᱚ ᱡᱟᱨᱣᱟ ᱞᱮᱱᱟ᱾ ᱦᱟᱲᱟᱢ, ᱵᱩᱰᱷᱤ, ᱜᱤᱫᱽᱨᱟᱹ ᱯᱤᱫᱽᱨᱟᱹ ᱡᱚᱛᱚ ᱢᱮᱡᱤᱠ ᱧᱮᱞ ᱞᱟᱹᱜᱤᱫ ᱛᱟᱺᱜᱤ ᱨᱮᱠᱚ ᱛᱟᱦᱮᱸ ᱠᱟᱱᱟ᱾ ᱢᱮᱡᱤᱠ ᱵᱟᱞᱟ ᱟᱡᱟᱜ ᱦᱮᱸᱫᱮ ᱛᱷᱟᱹᱭᱞᱟᱹᱜ ᱠᱷᱚᱱᱟᱜ ᱱᱟᱱᱟ ᱵᱚᱨᱚᱱ ᱥᱟᱢᱟᱱᱮ ᱚᱰᱚᱠᱮᱫ ᱛᱟᱦᱮᱱ᱾ ᱚᱠᱟ ᱵᱮᱲᱟ ᱦᱮᱸᱫᱮ ᱛᱷᱟᱹᱭᱞᱟᱹᱜ ᱠᱷᱚᱱᱟᱜ ᱴᱟᱠᱟ ᱯᱩᱭᱥᱟᱹ ᱛᱚ ᱚᱠᱟ ᱵᱮᱲᱟ ᱦᱮᱸᱫᱮ ᱛᱷᱟᱹᱭᱞᱟᱹᱜ ᱠᱷᱚᱱᱟᱜ ᱠᱷᱟᱹᱡᱟᱹᱲᱤ ᱮ ᱟᱛᱟᱭᱮᱫ ᱛᱟᱦᱮᱱᱮ᱾ ᱚᱱᱟ ᱦᱮᱸᱫᱮ ᱛᱷᱟᱹᱭᱞᱟᱹᱜ ᱠᱷᱚᱱᱟᱜ ᱩᱱᱟᱹᱜ ᱥᱟᱢᱟᱱᱮ ᱚᱰᱚᱠ ᱠᱮᱜᱼᱟ ᱡᱮ ᱥᱟᱢᱱᱟ ᱨᱮ ᱢᱮᱱᱟᱜ ᱴᱮᱵᱩᱞ ᱦᱚᱸ ᱯᱮᱨᱮᱡ ᱩᱛᱟᱹᱨ ᱮᱱᱟ᱾ ᱱᱚᱣᱟ ᱠᱚ ᱧᱮᱞ ᱠᱟᱛᱮᱱ ᱥᱟᱱᱟᱢ ᱦᱚᱲ ᱦᱟᱦᱟᱲᱟ ᱠᱚ ᱟᱹᱭᱠᱟᱹᱣ ᱠᱮᱜᱼᱟ, ᱥᱟᱶᱛᱮ ᱛᱤ ᱛᱷᱟᱭᱚ ᱨᱮᱠᱚ ᱛᱟᱦᱮᱸᱭᱮᱱᱟ᱾ ᱤᱱᱟᱹ ᱢᱩᱫᱽᱨᱮ ᱢᱤᱫᱴᱟᱝ ᱨᱮᱸᱜᱮᱡ ᱱᱟᱪᱟᱨ ᱴᱩᱣᱟᱹᱨ ᱜᱤᱫᱽᱨᱟᱹ ᱟᱡ ᱥᱩᱨ ᱛᱮ ᱥᱮᱱ ᱮᱱᱟ᱾ ᱟᱫᱚ ᱜᱤᱫᱽᱨᱟᱹᱭ ᱢᱮᱱᱮᱜᱼᱟᱭ, "ᱢᱮᱡᱤᱠ ᱵᱟᱞᱟ, ᱢᱮᱡᱤᱠ ᱵᱟᱞᱟ, ᱱᱚᱣᱟ ᱛᱷᱟᱹᱭᱞᱟᱹᱜ ᱠᱷᱚᱱᱟᱜ ᱟᱢ ᱡᱟᱦᱟᱸᱢ ᱢᱮᱱᱟ ᱡᱚᱛᱚ ᱚᱰᱚᱠᱚᱜᱼᱟ᱾" ᱟᱫᱚ ᱢᱮᱡᱤᱠ ᱵᱟᱞᱟ ᱦᱚᱸ ᱢᱩᱞᱩᱡ ᱢᱚᱪᱟ ᱞᱟᱸᱫᱟ ᱟᱛᱮ ᱛᱮᱞᱟᱭ ᱨᱩᱣᱟᱹᱲ ᱟᱫᱮᱭᱟ, "ᱦᱳᱭ ᱵᱮᱴᱟ, ᱤᱧ ᱡᱟᱦᱟᱸᱧ ᱢᱮᱱᱟ ᱱᱚᱣᱟ ᱛᱷᱟᱹᱭᱞᱟᱹᱜ ᱠᱷᱚᱱᱟᱜ ᱫᱚ ᱚᱱᱟᱜᱤᱧ ᱚᱰᱚᱠ ᱟᱢᱟ᱾ ᱛᱚᱵᱮ ᱵᱮᱴᱟ, ᱪᱮᱫ ᱨᱚᱥᱜᱩᱞᱟᱹ ᱡᱚᱢ ᱥᱟᱱᱟᱢ ᱠᱟᱱᱟ?" ᱟᱫᱚ ᱜᱤᱫᱽᱨᱟᱹ ᱪᱮᱫ ᱮ ᱢᱮᱱ ᱠᱮᱜᱼᱟ ᱵᱟᱲᱟᱭᱟᱯᱮ? "ᱵᱟᱝᱟ ᱢᱮᱡᱤᱠ ᱵᱟᱞᱟ, ᱤᱧ ᱫᱚ ᱨᱚᱥᱜᱩᱞᱟᱹ ᱫᱚ ᱵᱟᱹᱧ ᱫᱚᱨᱠᱟᱨᱚᱜ ᱠᱟᱱᱟ᱾ ᱤᱧ ᱫᱚ ᱱᱚᱣᱟ ᱛᱷᱟᱹᱭᱞᱟᱹᱜ ᱠᱷᱚᱱᱟᱜ ᱤᱧ ᱟᱭᱳ ᱵᱟᱵᱟ ᱚᱰᱚᱠᱟᱹᱧ ᱢᱮ᱾ ᱟᱹᱰᱤ ᱫᱤᱱ ᱠᱷᱚᱱᱟᱜ ᱵᱟᱹᱧ ᱧᱮᱞ ᱟᱠᱟᱫ ᱠᱤᱱᱟ᱾" ᱱᱚᱣᱟ ᱠᱟᱛᱷᱟ ᱟᱸᱡᱚᱢ ᱠᱟᱛᱮᱱ ᱢᱮᱡᱤᱠ ᱵᱟᱞᱟ ᱥᱟᱶᱛᱮ ᱧᱮᱧᱮᱞᱤᱭᱟᱹ ᱵᱚᱭᱦᱟ ᱦᱚᱲᱟᱜ ᱠᱚᱦᱚᱸ ᱢᱮᱫ ᱫᱟᱜ ᱯᱮᱲᱮ ᱯᱮᱲᱮ ᱩᱛᱟᱹᱨ ᱮᱱᱟ᱾ ᱚᱱᱟᱛᱮ ᱵᱚᱭᱦᱟ, ᱟᱭᱳ ᱵᱟᱵᱟ ᱫᱚ ᱛᱤᱥ ᱦᱚᱸ ᱵᱟᱵᱚᱱ ᱦᱤᱨᱤᱡ ᱯᱟᱹᱥᱤᱨ ᱠᱚᱣᱟ᱾ ᱟᱭᱳ ᱵᱟᱵᱟ ᱛᱤᱱ ᱵᱷᱳᱨ ᱠᱤᱱ ᱛᱟᱦᱮᱸ ᱠᱚᱜᱼᱟ, ᱩᱱ ᱵᱷᱳᱨ ᱫᱚ ᱜᱚᱢᱦᱮᱲ ᱜᱮ ᱵᱩᱡᱷᱟᱹᱜᱼᱟ᱾ ᱟᱨ ᱟᱭᱳ ᱵᱟᱵᱟ ᱠᱤᱱ ᱫᱟᱱᱟᱝ ᱞᱮᱱᱠᱷᱟᱱ ᱡᱷᱩᱲ ᱫᱟᱨᱮ ᱵᱩᱴᱟᱹ ᱦᱚᱸ ᱴᱷᱟᱲᱜᱟ ᱜᱮ ᱟᱹᱭᱠᱟᱹᱜᱼᱟ᱾